ᱥᱟᱱᱟᱢ ᱠᱚ ᱥᱟᱹᱜᱩᱱ ᱱᱮᱣᱛᱟ, ᱟᱨᱦᱚᱸ ᱵᱚᱱ ᱧᱟᱯᱟᱢ ᱮᱱᱟ᱾ ᱮ ᱵᱚᱭᱦᱟ ᱠᱚ, ᱟᱹᱠᱤᱞ ᱫᱚ ᱚᱠᱟ ᱠᱷᱚᱱ ᱦᱤᱡᱩᱜ ᱠᱟᱱᱟ ᱟᱨ ᱚᱠᱚᱭ ᱠᱚᱠᱚ ᱧᱟᱢ ᱫᱟᱲᱮᱭᱟᱜᱼᱟ, ᱟᱵᱚ ᱫᱚ ᱵᱟᱰᱟᱭ ᱡᱟᱹᱨᱩᱲ ᱠᱟᱱ ᱛᱟᱵᱚᱱᱟ᱾ ᱟᱹᱠᱤᱞ ᱫᱚ ᱤᱥᱥᱚᱨ ᱠᱷᱚᱱ ᱦᱤᱡᱩᱜ ᱠᱟᱱᱟ ᱟᱨ ᱤᱥᱥᱚᱨ ᱟᱡ ᱮ ᱫᱩᱞᱟᱹᱲᱮᱫ ᱠᱚ ᱦᱚᱲ ᱜᱮ ᱟᱹᱠᱤᱞ ᱫᱚᱭ ᱮᱢᱟ ᱠᱚ ᱠᱟᱱᱟ᱾ ᱥᱟᱱᱟᱢ ᱟᱹᱠᱤᱞ ᱫᱚ ᱯᱨᱚᱵᱷᱩ ᱴᱷᱮᱱ ᱠᱷᱚᱱ ᱜᱮ ᱦᱤᱡᱩᱜ ᱠᱟᱱᱟ ᱟᱨ ᱱᱚᱣᱟ ᱫᱚ ᱡᱟᱭᱡᱩᱜᱽ ᱦᱟᱹᱵᱤᱡ ᱩᱱᱤ ᱥᱟᱶᱛᱮ ᱛᱟᱦᱮᱱᱟ᱾ ᱡᱟᱞᱟᱯᱩᱨᱤ ᱨᱮᱭᱟᱜ ᱜᱤᱛᱤᱞ ᱠᱚ, ᱡᱟᱹᱲᱤ ᱫᱟᱜ ᱨᱮᱭᱟᱜ ᱴᱷᱚᱯ ᱠᱚ ᱟᱨ ᱡᱟᱭᱡᱩᱜᱽ ᱨᱮᱭᱟᱜ ᱫᱤᱱ ᱠᱚᱫᱚ ᱚᱠᱚᱭ ᱦᱟᱞᱮᱭᱮ ᱞᱮᱠᱷᱟ ᱫᱟᱲᱮ ᱠᱮᱭᱟ? ᱥᱤᱨᱢᱟ ᱨᱮᱭᱟᱜ ᱩᱥᱩᱞ ᱛᱮᱫ, ᱫᱷᱟᱹᱨᱛᱤ ᱨᱮᱭᱟᱜ ᱚᱥᱟᱨ ᱛᱮᱫ ᱟᱨ ᱥᱚᱰᱚᱜ ᱨᱮᱭᱟᱜ ᱠᱷᱟᱹᱱᱫᱽᱨᱤᱧ ᱛᱮᱫ ᱫᱚ ᱚᱠᱚᱭ ᱦᱟᱞᱮᱭᱮ ᱥᱚᱝ ᱫᱟᱲᱮ ᱠᱮᱭᱟ? ᱥᱟᱱᱟᱢ ᱠᱷᱚᱱ ᱞᱟᱦᱟᱨᱮ ᱟᱹᱠᱤᱞ ᱜᱮ ᱥᱤᱨᱡᱟᱹᱣ ᱮᱱᱟ᱾ ᱱᱤᱯᱩᱱ ᱵᱩᱫ ᱟᱹᱠᱤᱞ ᱫᱚ ᱡᱟᱭᱡᱩᱜᱽ ᱠᱷᱚᱱ ᱜᱮ ᱢᱮᱱᱟᱜᱼᱟ᱾ ᱟᱹᱠᱤᱞ ᱨᱮᱭᱟᱜ ᱡᱷᱟᱨᱱᱟ ᱫᱚ ᱥᱤᱨᱢᱟ ᱨᱮ ᱤᱥᱥᱚᱨᱟᱜ ᱠᱟᱛᱷᱟ ᱠᱟᱱᱟ᱾ ᱟᱹᱠᱤᱞ ᱨᱮᱭᱟᱜ ᱦᱚᱨ ᱠᱚᱫᱚ ᱡᱟᱭᱡᱩᱜᱽ ᱟᱹᱱ ᱟᱹᱨᱤ ᱠᱚ ᱠᱟᱱ ᱜᱮᱭᱟ᱾ ᱟᱹᱠᱤᱞ ᱨᱮᱭᱟᱜ ᱵᱩᱫ ᱫᱚ ᱚᱠᱚᱭ ᱞᱟᱹᱜᱤᱫ ᱥᱚᱫᱚᱨ ᱟᱠᱟᱱᱟ? ᱚᱱᱟ ᱨᱮᱭᱟᱜ ᱩᱠᱩ ᱦᱚᱨ ᱠᱚᱫᱚ ᱚᱠᱚᱭᱮ ᱵᱟᱰᱟᱭ ᱫᱟᱲᱮᱭᱟᱜ ᱠᱟᱱᱟ? ᱟᱹᱠᱤᱞ ᱨᱮᱭᱟᱜ ᱵᱤᱫᱽᱫᱟᱹ ᱫᱚ ᱚᱠᱚᱭ ᱴᱷᱮᱱ ᱥᱚᱫᱚᱨ ᱟᱠᱟᱱᱟ? ᱟᱨ ᱚᱱᱟ ᱨᱮᱭᱟᱜ ᱟᱞᱮᱠᱷᱟ ᱟᱴᱠᱟᱨ ᱫᱚ ᱚᱠᱚᱭᱮ ᱵᱩᱡᱷᱟᱹᱣ ᱫᱟᱲᱮ ᱟᱠᱟᱫᱟ? ᱮᱠᱮᱱ ᱢᱤᱫ ᱜᱚᱴᱮᱱ ᱜᱮ ᱟᱹᱠᱤᱞ ᱟᱹᱱᱤᱡ ᱫᱚ ᱢᱮᱱᱟᱭᱟ, ᱚᱠᱚᱭ ᱫᱚᱭ ᱟᱹᱰᱤ ᱵᱚᱛᱚᱨᱟᱹᱱᱤᱡ ᱠᱟᱱ, ᱚᱠᱚᱭ ᱫᱚ ᱟᱭᱟᱜ ᱥᱤᱝᱦᱟᱥᱚᱱ ᱨᱮ ᱫᱩᱲᱩᱵ ᱟᱠᱟᱱᱤᱡ ᱯᱨᱚᱵᱷᱩ ᱠᱟᱱᱮ᱾ ᱯᱨᱚᱵᱷᱩ ᱫᱚ ᱟᱡ ᱛᱮᱫ ᱜᱮ ᱟᱹᱠᱤᱞᱮ ᱥᱤᱨᱡᱟᱹᱣ ᱠᱮᱫᱟ᱾ ᱩᱱᱤᱭᱮ ᱧᱮᱞ ᱟᱨᱮ ᱚᱱᱢᱟᱱ ᱠᱮᱫᱟ ᱟᱨ ᱟᱭᱟᱜ ᱥᱟᱱᱟᱢ ᱠᱟᱹᱢᱤ ᱠᱚᱨᱮ ᱟᱹᱠᱤᱞᱮ ᱫᱩᱞ ᱩᱰᱩᱠ ᱠᱮᱫᱮᱭᱟ᱾ ᱡᱮᱢᱚᱱ ᱟᱭᱟᱜ ᱫᱟᱱ ᱢᱮᱱ ᱠᱟᱛᱮ ᱩᱱᱤ ᱫᱚ ᱥᱟᱱᱟᱢ ᱢᱟᱱᱣᱟ ᱠᱚ ᱥᱟᱶᱛᱮᱭ ᱛᱟᱦᱮᱱ᱾ ᱩᱱᱤ ᱫᱚ ᱟᱡ ᱫᱩᱞᱟᱹᱲ ᱠᱚᱜᱮ ᱟᱹᱠᱤᱞ ᱫᱚᱭ ᱮᱢᱟᱫ ᱠᱚᱣᱟ᱾ ᱟᱹᱠᱤᱞ ᱫᱚ ᱵᱷᱟᱹᱠᱛᱤᱭᱟᱱ ᱠᱚ ᱥᱟᱶ ᱟᱠᱚᱨᱮᱱ ᱮᱸᱜᱟᱛ ᱠᱩᱠᱷᱤ ᱨᱮᱜᱮ ᱥᱤᱨᱡᱟᱹᱜ ᱠᱟᱱᱟ᱾ ᱩᱱᱤ ᱫᱚ ᱢᱟᱱᱣᱟ ᱠᱚ ᱛᱟᱞᱟᱨᱮ ᱡᱟᱣᱜᱮ ᱛᱟᱦᱮᱱ ᱛᱩᱠᱟᱹ ᱚᱲᱟᱜ ᱮ ᱨᱮᱦᱮᱫ ᱟᱱᱟ ᱟᱨ ᱩᱱᱠᱩ ᱨᱮᱱ ᱵᱚᱸᱥ ᱠᱚᱨᱮ ᱯᱟᱹᱛᱭᱟᱹᱨ ᱥᱟᱞᱟᱜ ᱮ ᱛᱟᱦᱮᱱᱟ᱾ ᱟᱹᱠᱤᱞ ᱨᱮᱭᱟᱜ ᱢᱩᱨᱟᱹᱭ ᱨᱮᱫᱚ ᱵᱩᱫᱟᱱ ᱨᱚᱲ ᱠᱚ ᱢᱮᱱᱟᱜᱼᱟ᱾ ᱡᱩᱫᱤ ᱟᱹᱠᱤᱞᱮᱢ ᱠᱷᱚᱡᱽ ᱠᱟᱱ ᱠᱷᱟᱱ, ᱦᱩᱠᱩᱢ ᱠᱚ ᱫᱚᱦᱚᱭ ᱢᱮ, ᱟᱨ ᱯᱨᱚᱵᱷᱩ ᱤᱥᱥᱚᱨ ᱫᱚ ᱚᱱᱟ ᱟᱢᱮ ᱮᱢᱟᱢᱟ᱾ ᱟᱹᱠᱤᱞ ᱫᱚ ᱟᱢ ᱟᱹᱠᱩᱴ ᱵᱟᱹᱠᱩᱴ ᱦᱚᱨ ᱠᱚᱛᱮᱭᱮ ᱤᱫᱤ ᱢᱟᱲᱟᱝ ᱢᱮᱭᱟ᱾ ᱩᱱᱤ ᱫᱚᱭ ᱵᱚᱛᱚᱨ ᱟᱨᱮ ᱞᱟᱡᱟᱣ ᱚᱪᱚ ᱢᱮᱭᱟ᱾ ᱩᱱᱤ ᱫᱚ ᱩᱱ ᱦᱟᱹᱵᱤᱡ ᱜᱮ ᱟᱭᱟᱜ ᱱᱤᱭᱚᱢ ᱛᱮᱭᱮ ᱦᱟᱨᱚᱱ ᱢᱮᱭᱟ, ᱛᱤᱱ ᱦᱟᱹᱵᱤᱡ ᱩᱱᱤ ᱨᱮ ᱵᱟᱢ ᱯᱟᱹᱛᱭᱟᱹᱜ᱾ ᱟᱹᱠᱤᱞ ᱫᱚ ᱟᱭᱟᱜ ᱟᱡᱷᱟᱴ ᱵᱤᱰᱟᱹᱣ ᱛᱮᱭᱮ ᱟᱴᱠᱟᱨ ᱢᱮᱭᱟ, ᱟᱫᱚ ᱥᱮᱥᱟᱱ ᱨᱮ ᱩᱱᱤ ᱫᱚ ᱥᱩᱡᱷᱤ ᱦᱚᱨ ᱛᱮᱭᱮ ᱟᱹᱭᱩᱨ ᱨᱩᱣᱟᱹᱲ ᱢᱮᱭᱟ ᱟᱨᱮ ᱨᱟᱹᱥᱠᱟᱹ ᱚᱪᱚ ᱢᱮᱭᱟ, ᱟᱨ ᱟᱭᱟᱜ ᱩᱠᱩ ᱵᱷᱮᱫ ᱠᱚᱭ ᱥᱚᱫᱚᱨ ᱟᱢᱟ᱾ ᱡᱩᱫᱤ ᱟᱢ ᱫᱚ ᱤᱥᱥᱚᱨᱟᱜ ᱦᱚᱨ ᱠᱷᱚᱱᱮᱢ ᱵᱷᱟᱱᱴᱟᱣ ᱞᱮᱱᱠᱷᱟᱱ, ᱟᱹᱠᱤᱞ ᱫᱚ ᱟᱢᱮ ᱵᱟᱹᱜᱤᱭᱟᱢᱟ, ᱟᱨ ᱟᱹᱠᱤᱞ ᱫᱚ ᱟᱫᱚᱜ ᱞᱮᱠᱟᱭ ᱟᱲᱟᱜ ᱜᱤᱰᱤ ᱠᱟᱢᱟ᱾ ᱟᱢᱟᱜ ᱟᱹᱠᱤᱞ ᱫᱚ ᱟᱢᱟᱜ ᱜᱟᱞᱢᱟᱨᱟᱣ ᱨᱮᱜᱮ ᱩᱨᱩᱢᱚᱜᱼᱟ, ᱟᱨ ᱥᱤᱠᱷᱟᱹᱣᱱᱟ ᱫᱚ ᱟᱢᱟᱜ ᱟᱞᱟᱝ ᱨᱮᱭᱟᱜ ᱠᱟᱛᱷᱟ ᱛᱮᱜᱮ ᱥᱚᱫᱚᱨᱚᱜ ᱠᱟᱱᱟ᱾ ᱮ ᱦᱚᱯᱚᱱ ᱛᱤᱧ, ᱜᱤᱫᱽᱨᱟᱹ ᱯᱟᱹᱲᱭᱟᱹ ᱠᱷᱚᱱ ᱜᱮ ᱥᱤᱠᱷᱟᱹᱣᱱᱟ ᱵᱟᱪᱷᱟᱣ ᱡᱚᱝ ᱢᱮ, ᱟᱨ ᱟᱢ ᱫᱚ ᱯᱟᱹᱰᱩᱜ ᱦᱟᱹᱵᱤᱡ ᱟᱹᱠᱤᱞᱮᱢ ᱧᱟᱢ ᱤᱫᱤᱭᱟ᱾ ᱥᱤᱭᱚᱜ ᱤᱡ ᱟᱨ ᱮᱨᱚᱜ ᱤᱡ ᱞᱮᱠᱟ ᱟᱹᱠᱤᱞ ᱴᱷᱮᱱ ᱥᱩᱨᱩᱜ ᱢᱮ, ᱟᱨ ᱩᱱᱤᱭᱟᱜ ᱵᱷᱟᱹᱜᱤ ᱚᱨᱡᱚᱱ ᱧᱮᱞ ᱦᱚᱨ ᱢᱮ᱾ ᱮᱱᱛᱮ ᱩᱱᱤ ᱟᱨᱡᱟᱣᱟᱭ ᱞᱟᱹᱜᱤᱫ ᱛᱷᱚᱲᱟᱢ ᱠᱷᱟᱴᱟᱜᱼᱟ, ᱢᱮᱱᱠᱷᱟᱱ ᱟᱹᱰᱤ ᱩᱥᱟᱹᱨᱟ ᱜᱮ ᱩᱱᱤᱭᱟᱜ ᱚᱨᱡᱚᱱᱮᱢ ᱧᱟᱢᱟ᱾ ᱦᱚᱦᱟᱜ ᱟᱨ ᱞᱮᱞᱦᱟ ᱦᱚᱲ ᱛᱩᱞᱩᱡ ᱟᱹᱠᱤᱞ ᱫᱚ ᱰᱷᱮᱨ ᱜᱷᱟᱹᱲᱤᱡ ᱵᱟᱭ ᱛᱟᱦᱮᱸ ᱫᱟᱲᱮᱭᱟᱜᱼᱟ᱾ ᱟᱹᱠᱤᱞ ᱫᱚ ᱵᱤᱰᱟᱹᱣ ᱫᱷᱤᱨᱤ ᱞᱮᱠᱟ ᱟᱢᱮ ᱛᱮᱱ ᱢᱮᱭᱟ, ᱟᱨ ᱩᱱᱤ ᱫᱚ ᱟᱢ ᱪᱟᱯᱟᱫ ᱜᱤᱰᱤ ᱜᱮ ᱥᱟᱱᱟ ᱢᱮᱭᱟ᱾ ᱪᱮᱫᱟᱜ ᱡᱮ ᱟᱹᱠᱤᱞ ᱫᱚᱭ ᱟᱭᱟᱜ ᱧᱩᱛᱩᱢ ᱞᱮᱠᱟᱱ ᱜᱮᱭᱟ, ᱩᱱᱤ ᱫᱚ ᱟᱭᱢᱟ ᱦᱚᱲ ᱴᱷᱮᱱ ᱫᱚ ᱵᱟᱭ ᱥᱚᱫᱚᱨᱚᱜ ᱠᱟᱱᱟ᱾ ᱮ ᱦᱚᱯᱚᱱ ᱛᱤᱧ, ᱟᱹᱠᱤᱞᱟᱱ ᱦᱚᱲ ᱠᱚᱣᱟᱜ ᱨᱚᱲ ᱪᱷᱤᱭᱟᱜ ᱟᱞᱚᱢ ᱢᱮᱛᱟᱜᱼᱟ, ᱢᱮᱱᱠᱷᱟᱱ ᱩᱱᱠᱩᱣᱟᱜ ᱥᱤᱠᱷᱟᱹᱱᱟ ᱟᱯᱱᱟᱨ ᱡᱚᱝ ᱢᱮ᱾ ᱮᱱᱛᱮ ᱩᱱᱠᱩ ᱠᱷᱚᱱ ᱜᱮ ᱟᱢ ᱫᱚ ᱥᱤᱠᱷᱟᱹᱱᱟᱢ ᱧᱟᱢᱟ, ᱟᱨ ᱥᱮᱬᱟ ᱠᱚ ᱥᱮᱵᱚᱠ ᱠᱚ ᱞᱟᱹᱜᱤᱫ ᱟᱢ ᱫᱚ ᱠᱟᱭᱫᱟᱢ ᱪᱮᱫᱟ᱾ ᱦᱟᱲᱟᱢ ᱦᱚᱲ ᱠᱚᱣᱟᱜ ᱨᱚᱲ ᱦᱚᱯᱚᱱ ᱠᱟᱛᱷᱟ ᱫᱚ ᱟᱞᱚᱢ ᱢᱮᱛᱟᱜᱼᱟ ᱵᱮᱴᱟ, ᱩᱱᱠᱩ ᱦᱚᱪᱚᱝ ᱟᱠᱚᱨᱮᱱ ᱵᱟᱵᱟ ᱠᱚ ᱠᱷᱚᱱ ᱚᱱᱟ ᱠᱚ ᱪᱮᱫ ᱠᱮᱫ᱾ ᱟᱹᱠᱤᱞᱟᱱ ᱦᱟᱹᱠᱤᱢ ᱫᱚ ᱟᱡᱨᱮᱱ ᱦᱚᱲ ᱠᱚᱭ ᱥᱤᱠᱷᱟᱹᱣᱮᱫ ᱠᱚᱣᱟ, ᱟᱨ ᱵᱩᱫᱟᱱ ᱦᱚᱲᱟᱜ ᱪᱟᱞᱟᱣ ᱵᱟᱱᱟᱣ ᱫᱚ ᱱᱟᱭ ᱱᱟᱯᱟᱭ ᱛᱮ ᱪᱟᱞᱟᱜ ᱠᱟᱱᱟ᱾ ᱟᱹᱠᱤᱞ, ᱵᱤᱫᱽᱫᱟᱹ ᱟᱨ ᱟᱹᱱ ᱵᱟᱰᱟᱭ ᱫᱚ ᱯᱨᱚᱵᱷᱩ ᱤᱥᱥᱚᱨ ᱴᱷᱮᱱ ᱠᱷᱚᱱ ᱜᱮ ᱦᱤᱡᱩᱜ ᱠᱟᱱᱟ᱾ ᱫᱩᱞᱟᱹᱲ ᱟᱨ ᱵᱷᱟᱹᱜᱤ ᱪᱚᱞᱚᱱ ᱦᱚᱸ ᱯᱨᱚᱵᱷᱩ ᱴᱷᱮᱱ ᱠᱷᱚᱱ ᱜᱮ ᱦᱤᱡᱩᱜ ᱠᱟᱱᱟ᱾ ᱟᱹᱠᱤᱞ ᱨᱮᱭᱟᱜ ᱟᱠᱟᱞ ᱟᱨ ᱧᱩᱛ ᱫᱚ ᱠᱟᱹᱭ ᱦᱚᱲ ᱠᱚ ᱥᱟᱶᱛᱮ ᱥᱤᱨᱡᱟᱹᱣ ᱮᱱᱟ, ᱟᱨ ᱚᱠᱚᱭ ᱵᱟᱹᱲᱤᱡ ᱠᱟᱹᱢᱤ ᱨᱮᱠᱚ ᱨᱟᱹᱥᱠᱟᱹᱜ ᱠᱟᱱ, ᱩᱱᱠᱩ ᱫᱚ ᱚᱱᱟ ᱨᱮᱜᱮ ᱠᱚ ᱩᱱᱩᱢᱚᱜ ᱠᱟᱱᱟ᱾ ᱯᱨᱚᱵᱷᱩᱣᱟᱜ ᱟᱹᱠᱤᱞ ᱫᱚ ᱵᱷᱚᱠᱛᱤᱭᱟᱱ ᱦᱚᱲ ᱥᱟᱶᱛᱮ ᱛᱟᱦᱮᱱ ᱠᱟᱱᱟ, ᱟᱨ ᱩᱱᱤᱭᱟᱜ ᱥᱟᱹᱦᱟᱹᱭ ᱫᱚ ᱩᱱᱠᱩ ᱡᱟᱣᱜᱮ ᱵᱮᱥ ᱦᱚᱨᱛᱮᱭ ᱟᱹᱭᱩᱨ ᱠᱚᱣᱟ᱾ ᱵᱷᱚᱨᱟᱱ ᱜᱮᱭᱟᱭ ᱩᱱᱤ ᱦᱚᱲ ᱫᱚ, ᱚᱠᱚᱭ ᱟᱹᱠᱤᱞ ᱵᱟᱵᱚᱛ ᱨᱮ ᱜᱟᱸᱰᱚᱱᱚᱜ ᱠᱟᱱ ᱟᱨ ᱵᱩᱫ ᱥᱟᱞᱟᱜ ᱮ ᱜᱩᱱᱟᱹᱱᱚᱜ ᱠᱟᱱ᱾ ᱮ ᱦᱚᱯᱚᱱ ᱛᱤᱧ, ᱟᱹᱠᱤᱞ ᱫᱚ ᱜᱚᱜᱚ ᱞᱮᱠᱟ ᱧᱟᱯᱟᱢ ᱫᱟᱨᱟᱢᱮᱢ ᱟᱨ ᱱᱟᱣᱟ ᱵᱟᱹᱦᱩ ᱞᱮᱠᱟ ᱟᱛᱟᱝ ᱟᱫᱮᱨᱮᱢ᱾ ᱮ ᱦᱚᱯᱚᱱ ᱛᱤᱧ, ᱟᱹᱠᱤᱞ ᱜᱮ ᱟᱢ ᱫᱚ ᱯᱤᱴᱷᱟᱹᱭ ᱡᱚᱢ ᱚᱪᱚ ᱢᱮᱭᱟ ᱟᱨ ᱫᱟᱜ ᱦᱚᱸᱭ ᱧᱩ ᱚᱪᱚ ᱢᱮᱭᱟ᱾ ᱟᱢ ᱫᱚ ᱩᱱᱤᱨᱮ ᱴᱮᱦᱟᱰᱚᱜ ᱢᱮ ᱟᱨ ᱟᱢ ᱫᱚ ᱵᱟᱢ ᱵᱷᱤᱸᱫᱟᱹᱲᱚᱜᱼᱟ᱾ ᱟᱢ ᱫᱚ ᱟᱹᱠᱤᱞ ᱨᱮ ᱡᱟᱯᱟᱜᱚᱜ ᱢᱮ, ᱩᱱᱤ ᱫᱚ ᱟᱢ ᱵᱟᱭ ᱞᱟᱡᱟᱣ ᱚᱪᱚ ᱢᱮᱭᱟ᱾ ᱟᱹᱠᱤᱞ ᱫᱚ ᱟᱢ ᱟᱰᱮᱯᱟᱥᱮ ᱨᱮᱱ ᱠᱚ ᱪᱮᱛᱟᱱ ᱨᱮᱭ ᱨᱟᱠᱟᱵ ᱢᱮᱭᱟ᱾ ᱟᱹᱠᱤᱞ ᱫᱚ ᱨᱟᱹᱥᱠᱟᱹ ᱟᱨ ᱦᱩᱞᱟᱹᱥ ᱨᱮᱭᱟᱜ ᱢᱩᱠᱩᱴ ᱮ ᱮᱢᱟᱢᱟ ᱟᱨ ᱡᱟᱭᱡᱩᱜᱽ ᱛᱟᱦᱮᱱ ᱧᱩᱛᱩᱢ ᱮ ᱟᱹᱭᱫᱟᱹᱨᱤ ᱟᱢᱟ᱾ ᱞᱮᱞᱦᱟ ᱦᱚᱲ ᱠᱚᱫᱚ ᱟᱹᱠᱤᱞ ᱫᱚ ᱵᱟᱠᱚ ᱟᱯᱱᱟᱨ ᱮᱫᱟ, ᱟᱨ ᱵᱟᱝ ᱫᱚ ᱠᱟᱹᱭᱟᱱ ᱦᱚᱲ ᱠᱚᱜᱮ ᱩᱱᱤ ᱠᱚ ᱧᱮᱞ ᱧᱟᱢᱮ ᱠᱟᱱ᱾ ᱟᱹᱠᱤᱞ ᱫᱚ ᱵᱟᱹᱰᱟᱹᱭ ᱦᱚᱲ ᱠᱷᱚᱱ ᱯᱷᱟᱨᱟᱠ ᱨᱮᱭ ᱛᱟᱦᱮᱱ ᱠᱟᱱᱟ, ᱟᱨ ᱮᱲᱮ ᱦᱚᱲ ᱫᱚ ᱩᱱᱤ ᱵᱟᱠᱚ ᱫᱤᱥᱟᱹ ᱫᱟᱲᱮᱭᱟᱭᱟ᱾ ᱮ ᱦᱚᱯᱚᱱ ᱛᱤᱧ, ᱟᱸᱡᱚᱢ ᱛᱤᱧ ᱢᱮ ᱟᱨ ᱵᱩᱫ ᱟᱹᱠᱤᱞ ᱪᱮᱫ ᱡᱚᱝ ᱢᱮ, ᱟᱨ ᱤᱧᱟᱹᱜ ᱠᱟᱛᱷᱟ ᱠᱚᱨᱮ ᱢᱚᱱ ᱞᱟᱜᱟᱣ ᱢᱮ ᱵᱟᱲᱮ᱾ ᱡᱚᱛᱚ ᱟᱹᱠᱤᱞ ᱫᱚ ᱯᱨᱚᱵᱷᱩ ᱵᱚᱛᱚᱨᱟᱭ ᱨᱮ ᱴᱮᱦᱟᱰ ᱟᱠᱟᱱᱟ, ᱟᱨ ᱡᱚᱛᱚ ᱟᱹᱠᱤᱞ ᱨᱮ ᱟᱹᱱ ᱯᱩᱨᱟᱹᱣ ᱟᱨ ᱤᱥᱥᱚᱨᱟᱜ ᱥᱟᱱᱟᱢ ᱫᱟᱲᱮ ᱛᱮᱫ ᱵᱟᱰᱟᱭ ᱜᱮ ᱢᱮᱱᱟᱜᱼᱟ᱾ ᱵᱟᱹᱲᱤᱡ ᱨᱮᱭᱟᱜ ᱵᱟᱰᱟᱭ ᱛᱮᱫ ᱫᱚ ᱟᱹᱠᱤᱞ ᱫᱚ ᱵᱟᱝ ᱠᱟᱱᱟ, ᱟᱨ ᱠᱟᱹᱭ ᱦᱚᱲ ᱠᱚᱣᱟᱜ ᱥᱟᱞᱦᱟ ᱨᱮ ᱟᱹᱠᱤᱞ ᱫᱚ ᱵᱟᱹᱱᱩᱜ ᱟᱱᱟᱝ᱾ ᱟᱹᱠᱤᱞᱟᱱ ᱦᱚᱲ ᱫᱚ ᱟᱭᱟᱜ ᱢᱩᱴᱷᱟᱹᱱ ᱛᱮᱭᱮ ᱧᱮᱞ ᱩᱨᱩᱢᱚᱜ ᱠᱟᱱᱟ, ᱟᱨ ᱵᱩᱫᱟᱱ ᱦᱚᱲ ᱫᱚ ᱩᱱᱤᱭᱟᱜ ᱪᱮᱦᱨᱟ ᱧᱮᱞ ᱛᱚᱨᱟ ᱜᱮᱢ ᱵᱟᱰᱟᱭ ᱜᱚᱫᱮᱭᱟ᱾ ᱦᱚᱲᱟᱜ ᱦᱚᱨᱚᱜ ᱵᱟᱸᱫᱮ ᱜᱮᱭᱮ ᱞᱟᱹᱭᱟ ᱩᱱᱤ ᱫᱚ ᱪᱮᱫ ᱮ ᱪᱤᱠᱟᱹᱭᱮᱫᱟ, ᱟᱨ ᱦᱚᱲᱟᱜ ᱞᱟᱸᱫᱟ ᱟᱨ ᱛᱟᱲᱟᱢ ᱜᱮᱭᱮ ᱞᱟᱹᱭᱟ ᱩᱱᱤ ᱫᱚᱭ ᱪᱮᱫ ᱞᱮᱠᱟᱱᱤᱡ ᱠᱟᱱᱟ ᱢᱮᱱᱛᱮ᱾ ᱚᱠᱚᱭ ᱦᱟᱹᱯᱤ ᱜᱮᱭᱮ ᱛᱟᱦᱮᱱ ᱠᱟᱱ, ᱩᱱᱤ ᱫᱚ ᱟᱹᱠᱤᱞᱟᱱᱮ ᱵᱤᱠᱟᱹᱜ ᱠᱟᱱᱟ, ᱟᱨ ᱮᱴᱟᱜᱤᱡ ᱫᱚ ᱡᱟᱹᱥᱛᱤᱭᱮ ᱨᱚᱲ ᱛᱮ ᱦᱤᱨᱠᱷᱟᱹᱭ ᱮᱡ ᱡᱚᱝ ᱠᱟᱱᱟ᱾ ᱟᱹᱠᱤᱞᱟᱱ ᱦᱚᱲ ᱫᱚ ᱴᱷᱤᱠ ᱵᱟᱛᱟᱨ ᱦᱟᱹᱵᱤᱡ ᱦᱟᱹᱯᱤ ᱜᱮᱭᱮ ᱛᱟᱦᱮᱱ ᱠᱟᱱᱟ, ᱢᱮᱱᱠᱷᱟᱱ ᱵᱷᱚᱪᱚᱨ ᱵᱷᱚᱪᱚᱨᱚᱜ ᱞᱮᱞᱦᱟ ᱦᱚᱲ ᱫᱚ ᱡᱟᱣᱜᱮ ᱵᱟᱛᱟᱨ ᱩᱨᱩᱢ ᱨᱮᱭᱮ ᱟᱸᱫᱷᱟᱜ ᱠᱟᱱᱟ᱾ ᱮ ᱵᱚᱭᱦᱟ ᱠᱚ, ᱡᱩᱣᱟᱹᱱ ᱛᱟᱦᱮᱱ ᱨᱮᱜᱮ, ᱡᱟᱛᱨᱟ ᱫᱟᱬᱟᱱ ᱟᱹᱣᱨᱤᱢ ᱩᱰᱩᱠᱚᱜ ᱨᱮᱜᱮ, ᱟᱢ ᱫᱚ ᱟᱹᱠᱤᱞ ᱧᱟᱢ ᱞᱟᱹᱜᱤᱫ ᱤᱥᱥᱚᱨ ᱴᱷᱮᱱ ᱠᱚᱭ ᱡᱚᱝ ᱢᱮ᱾ ᱤᱥᱥᱚᱨᱟᱜ ᱥᱚᱱᱚᱛ ᱢᱚᱱᱫᱤᱨ ᱥᱟᱢᱟᱝ ᱨᱮ ᱟᱹᱠᱤᱞ ᱧᱟᱢ ᱞᱟᱹᱜᱤᱫ ᱠᱚᱭ ᱡᱚᱝ ᱢᱮ, ᱟᱨ ᱱᱤᱡᱟᱜ ᱡᱤᱝᱜᱤ ᱨᱮᱭᱟᱜ ᱢᱩᱪᱟᱹᱫ ᱦᱟᱹᱵᱤᱡ ᱩᱱᱤ ᱥᱮᱸᱫᱽᱨᱟ ᱤᱫᱤᱭᱮᱢ᱾ ᱮ ᱵᱚᱭᱦᱟ ᱠᱚ, ᱟᱹᱠᱤᱞ ᱵᱟᱹᱱᱩᱜ ᱛᱟᱵᱚᱱ ᱦᱚᱲ ᱠᱚᱫᱚ ᱟᱞᱚᱵᱚᱱ ᱟᱸᱥ ᱪᱷᱩᱴᱟᱹᱜ ᱢᱟ᱾ ᱮᱱᱛᱮ ᱟᱵᱚᱨᱮᱱ ᱤᱥᱥᱚᱨ ᱵᱟᱵᱟ ᱫᱚ ᱫᱟᱭᱟ ᱟᱨᱮ ᱢᱟᱭᱟᱣᱟᱱ ᱜᱮᱭᱟ᱾ ᱚᱱᱟᱛᱮ ᱩᱱᱤ ᱫᱚ ᱢᱤᱢᱤᱫ ᱢᱟᱱᱣᱟ ᱠᱚ ᱟᱹᱠᱤᱞᱮ ᱮᱢᱟ ᱠᱚ ᱠᱟᱱᱟ᱾ ᱥᱤᱨᱟᱠᱟᱜ ᱯᱩᱛᱷᱤ 51 ᱚᱫᱷᱟᱭ 23 ᱨᱮᱭ ᱞᱟᱹᱭᱮᱫ ᱞᱮᱠᱟ, ᱮ ᱟᱯᱮ ᱥᱟᱱᱟᱢ ᱞᱮᱞᱦᱟ ᱵᱚᱠᱟ ᱠᱚ, ᱮ ᱵᱮᱥᱤᱠᱷᱱᱟᱹᱛ ᱠᱚ, ᱟᱯᱮ ᱥᱟᱱᱟᱢ ᱠᱚᱫᱚ ᱤᱧᱟᱹᱜ ᱤᱥᱠᱩᱞ ᱨᱮ ᱵᱷᱟᱹᱨᱛᱤᱜ ᱯᱮ, ᱟᱨ ᱤᱧ ᱫᱚ ᱥᱟᱱᱟᱢᱟᱜ ᱤᱧ ᱪᱮᱫ ᱟᱯᱮᱭᱟ᱾ ᱚᱱᱟ ᱤᱭᱟᱹᱛᱮ ᱫᱮᱞᱟ ᱟᱵᱚ ᱥᱟᱱᱟᱢ ᱠᱚᱫᱚ ᱯᱨᱚᱵᱷᱩ ᱤᱥᱥᱚᱨ ᱴᱷᱮᱱ ᱵᱚᱱ ᱥᱩᱨᱩᱜ ᱢᱟ᱾ ᱮᱱᱛᱮ ᱯᱨᱚᱵᱷᱩ ᱤᱥᱥᱚᱨ ᱠᱟᱱ ᱜᱮᱭᱟᱭ ᱟᱹᱠᱤᱞ ᱨᱮᱭᱟᱜ ᱨᱮᱦᱮᱫ ᱛᱮᱫ ᱫᱚ᱾ ᱢᱩᱪᱟᱹᱫ ᱨᱮ ᱡᱚᱛᱚ ᱠᱚ ᱟᱭᱢᱟ ᱥᱟᱨᱦᱟᱣ ᱟᱨ ᱢᱟᱱᱚᱛ ᱡᱚᱦᱟᱨ᱾ ᱟᱨᱦᱚᱸ ᱵᱚᱱ ᱧᱟᱯᱟᱢᱟ᱾